ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱥᱟᱶᱛᱮ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱥᱮᱛᱟᱜ ᱯᱟᱭᱟᱨ ᱨᱮ ᱟᱹᱰᱤ ᱟᱹᱰᱤ ᱡᱚᱦᱟᱨ᱾ ᱟᱨ ᱱᱤᱛᱚᱜ ᱯᱮ ᱧᱮᱞ ᱫᱟᱲᱮᱭᱟᱹᱧ ᱠᱟᱱ ᱜᱮᱭᱟ, ᱤᱧ ᱫᱚ ᱯᱷᱨᱮᱥ ᱵᱟᱲᱟ ᱠᱟᱛᱮ ᱨᱟᱱ ᱠᱚᱧ ᱡᱚᱢ ᱮᱫᱟ᱾ ᱱᱚᱛᱮ ᱨᱮ ᱱᱚᱝᱠᱟ ᱨᱟᱱ ᱠᱚ ᱢᱮᱱᱟᱜ ᱛᱤᱧᱟᱹ, ᱫᱩᱲᱩᱵ ᱠᱟᱛᱮ ᱤᱧ ᱡᱚᱢ ᱮᱫᱟ᱾ ᱟᱨ ᱱᱚᱣᱟ ᱫᱚ ᱟᱞᱮᱭᱟᱜ ᱯᱟᱠᱟ ᱚᱲᱟᱜ ᱠᱟᱱᱟ, ᱢᱮᱱᱠᱷᱟᱱ ᱱᱤᱛ ᱦᱚᱸ ᱟᱹᱣᱨᱤ ᱠᱚᱢᱯᱞᱤᱴᱚᱜᱼᱟ᱾ ᱠᱚᱢᱯᱞᱤᱴ ᱛᱮ ᱠᱟᱹᱴᱤᱡ ᱴᱟᱭᱤᱢᱮ ᱦᱟᱛᱟᱣᱟ᱾ ᱟᱹᱰᱤᱜᱟᱱ ᱨᱟᱱ ᱠᱚ ᱮᱢ ᱠᱟᱣᱫᱤᱧᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱩᱱᱟᱹᱜ ᱨᱟᱱ᱾ ᱡᱚᱢ ᱛᱮ ᱠᱟᱹᱴᱤᱡ ᱢᱩᱥᱠᱤᱞᱤᱧ ᱵᱩᱡᱷᱟᱹᱣ ᱮᱫᱟ ᱩᱱᱟᱹᱜ ᱨᱟᱱ᱾ ᱟᱫᱚ ᱪᱮᱫ ᱮᱢ ᱪᱤᱠᱟᱹᱭᱟ, ᱨᱩᱣᱟᱹᱜ ᱠᱟᱱᱟ ᱵᱚ, ᱡᱚᱢ ᱢᱟ ᱦᱩᱭᱩᱜ ᱜᱮᱭᱟ᱾ ᱱᱚᱜᱼᱚᱭ ᱱᱚᱣᱟ ᱫᱚ ᱵᱟᱨᱭᱟ ᱠᱚ ᱮᱢ ᱠᱟᱫ ᱛᱟᱦᱮᱸᱫ, ᱟᱨᱚ ᱱᱚᱣᱟ ᱠᱚᱨᱮ ᱥᱟᱢᱵᱟᱣ ᱠᱟᱱᱟ᱾ ᱱᱚᱜᱼᱚᱭ ᱱᱚᱣᱟ ᱠᱚᱨᱮ ᱱᱤᱱᱟᱹᱜ ᱜᱮᱭᱟ᱾ ᱡᱟᱭᱦᱳᱠ, ᱥᱮᱛᱟᱜ ᱟᱹᱭᱩᱵ ᱛᱤᱠᱤᱱ, ᱦᱳᱭ, ᱥᱮᱛᱟᱜ ᱟᱹᱭᱩᱵ ᱛᱤᱠᱤᱱ, ᱦᱟᱹᱴ, ᱪᱮᱫ ᱞᱮᱠᱟᱧ ᱞᱟᱹᱭᱮᱜᱼᱟ, ᱥᱮᱛᱟᱜ ᱛᱤᱠᱤᱱ ᱟᱹᱭᱩᱵ ᱯᱮ ᱵᱮᱲᱟ ᱡᱚᱢ ᱦᱩᱭᱩᱜ ᱠᱟᱱᱟ ᱨᱟᱱ᱾ ᱟᱫᱚ ᱚᱱᱠᱟ ᱜᱮ ᱨᱩᱴᱤᱱ ᱢᱮᱱᱟᱜ ᱟᱠᱟᱫ ᱛᱤᱧᱟᱹ, ᱫᱤᱱ ᱦᱤᱞᱳᱜ ᱨᱟᱱ ᱡᱚᱢ, ᱠᱤᱪᱷᱩ ᱫᱤᱱ ᱨᱟᱱ ᱡᱚᱢ ᱵᱟᱲᱟ ᱦᱩᱭᱩᱜᱼᱟ᱾ ᱱᱚᱣᱟ ᱫᱚ ᱪᱮᱫ ᱵᱷᱤᱴᱟᱢᱤᱱ ᱠᱟᱱᱟ, ᱠᱤᱱᱛᱩ ᱟᱹᱰᱤ ᱥᱤᱵᱤᱞᱟ, ᱪᱤᱱᱤ ᱞᱮᱠᱟ᱾ ᱦᱟᱯᱮ ᱨᱟᱱᱤᱧ ᱡᱚᱢ ᱞᱮᱜᱮ᱾ ᱡᱤᱨᱟᱹᱣ ᱡᱤᱨᱟᱹᱣ ᱛᱮ ᱨᱟᱱ ᱡᱚᱢ ᱦᱩᱭᱩᱜ ᱠᱟᱱᱟ᱾ ᱢᱤᱫ ᱛᱮᱢᱟ ᱡᱚᱢ ᱵᱟᱭ ᱜᱟᱱᱚᱜᱼᱟ᱾ ᱥᱟᱹᱨᱫᱤ ᱥᱤᱛᱩᱝ ᱨᱮ ᱱᱚᱝᱠᱟ ᱫᱩᱲᱩᱵ ᱦᱩᱭ ᱠᱟᱱᱟ ᱫᱟᱨᱮ ᱵᱩᱴᱟᱹ ᱨᱮ᱾ ᱤᱧ ᱫᱚ ᱫᱤᱱ ᱦᱤᱞᱳᱜ ᱱᱚᱰᱮ ᱜᱤᱧ ᱫᱩᱲᱩᱵ ᱜᱮᱭᱟ ᱫᱟᱨᱮ ᱵᱩᱴᱟᱹ ᱨᱮ᱾ ᱫᱚᱛᱚ ᱠᱚᱧ ᱛᱩᱫ ᱟᱠᱟᱫᱼᱟ, ᱫᱚᱢᱮ ᱩᱫᱽᱜᱟᱹᱨ ᱠᱟᱱᱛᱮ᱾ ᱟᱨ ᱱᱚᱛᱮ ᱨᱮ ᱦᱚᱯᱚᱱ ᱵᱤᱴᱤ ᱪᱮᱫ ᱠᱚᱭ ᱟᱹᱜᱩ ᱟᱠᱟᱫ ᱫᱮᱠᱷᱤ᱾ ᱵᱟᱡᱟᱨᱮ ᱪᱟᱞᱟᱣ ᱞᱮᱱ ᱛᱟᱦᱮᱸᱫ, ᱪᱮᱫ ᱠᱚᱭ ᱥᱚᱯᱤᱝ ᱟᱹᱜᱩ ᱠᱮᱫᱼᱟ, ᱧᱮᱞ ᱞᱮᱜᱮ ᱵᱚ᱾ ᱥᱟᱹᱲᱤ ᱟᱹᱜᱩ ᱠᱟᱫᱟᱭ ᱟᱭᱳ ᱞᱟᱹᱜᱤᱫ᱾ ᱛᱤᱱᱟᱹᱜ, ᱵᱟᱨᱭᱟ ᱥᱟᱹᱲᱤᱢ ᱟᱹᱜᱩ ᱠᱟᱫᱟ ᱥᱮ? ᱦᱮᱸ? ᱟᱨ ᱱᱚᱣᱟ ᱫᱚ ᱟᱢ ᱞᱟᱹᱜᱤᱫ ᱥᱩᱴ ᱠᱚ, ᱫᱚᱛᱚ ᱠᱚ᱾ ᱚ, ᱟᱭᱳ ᱞᱟᱹᱜᱤᱫ ᱵᱟᱨᱭᱟ ᱥᱟᱹᱲᱤ᱾ ᱟᱨ ᱱᱚᱣᱟ ᱫᱚ ᱪᱮᱫ? ᱵᱟᱨᱭᱟ᱾ ᱪᱮᱫ ᱠᱩᱥᱤ ᱛᱮᱢ ᱦᱟᱛᱟᱣ ᱟᱫᱮᱭᱟ ᱱᱩᱱᱟᱹᱜ ᱰᱷᱮᱨ ᱫᱚ? ᱪᱮᱫ ᱠᱩᱥᱤ ᱛᱮᱢ ᱦᱟᱛᱟᱣ ᱟᱫᱮᱭᱟ? ᱚ, ᱠᱟᱹᱢᱤᱭᱮᱫ ᱠᱷᱟᱹᱛᱤᱨ᱾ ᱟᱨ ᱱᱚᱣᱟ ᱫᱚ ᱪᱮᱫ ᱠᱟᱱᱟ? ᱵᱤᱞ ᱠᱟᱜᱚᱡᱽ? ᱵᱤᱞ ᱠᱟᱜᱚᱡᱽ᱾ ᱱᱩᱱᱟᱹᱜ ᱰᱷᱮᱨ ᱵᱤᱱ ᱵᱤᱞ ᱠᱟᱫᱟ? 600 ᱴᱟᱠᱟ᱾ ᱵᱟ᱾ ᱡᱷᱚᱛᱚᱣᱟᱜ ᱮ ᱟᱹᱜᱩ ᱟᱠᱟᱫᱼᱟ, ᱠᱤᱱᱛᱩ ᱴᱷᱤᱠ ᱜᱮᱭᱟ, ᱠᱤᱱᱛᱩ ᱤᱧ ᱞᱟᱹᱜᱤᱫ ᱞᱟᱹᱰᱩ ᱟᱹᱜᱩ ᱫᱚᱭ ᱦᱤᱲᱤᱧ ᱟᱠᱟᱫᱼᱟ, ᱚᱱᱟᱜᱮ ᱟᱹᱰᱤ ᱠᱚᱥᱴᱚᱧ ᱵᱩᱡᱷᱟᱹᱣ ᱠᱮᱫᱟ᱾ ᱤᱧ ᱞᱟᱹᱭ ᱞᱟᱹᱰᱩᱭ ᱟᱹᱜᱩ ᱟᱠᱟᱫᱼᱟ, ᱪᱮᱫ ᱪᱚ ᱱᱟᱜ ᱞᱟᱹᱰᱩ ᱠᱚᱫᱚᱧ ᱯᱟᱸᱡᱟ ᱵᱟᱲᱟ ᱠᱮᱫᱟ, ᱠᱤᱱᱛᱩ ᱞᱟᱹᱰᱩ ᱫᱚ ᱵᱟᱹᱱᱩᱜ ᱠᱟᱫᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸ ᱠᱟᱱᱟ᱾ ᱜᱟᱯᱟ ᱱᱟᱣᱟ ᱵᱷᱤᱰᱤᱭᱳ ᱨᱮᱵᱚᱱ ᱧᱮᱯᱮᱞᱟ᱾